ᱵᱟᱨᱥᱤᱧ ᱜᱟᱱ ᱦᱩᱭᱩᱜ ᱠᱟᱱᱟ ᱪᱩᱲᱟᱢᱚᱬᱤ ᱦᱮᱢᱵᱨᱚᱢ ᱢᱟᱹᱭ ᱛᱟᱹᱠᱤᱱᱟᱜ ᱠᱟᱛᱷᱟ ᱟᱹᱰᱤ ᱡᱳᱨ ᱜᱮ ᱤᱭᱩᱴᱩᱵᱽ ᱠᱚᱨᱮᱧ ᱧᱮᱞ ᱵᱟᱲᱟᱭᱮᱫᱼᱟ᱾ ᱛᱚ ᱩᱱᱠᱤᱱ ᱢᱟᱠᱤᱱ ᱵᱚᱸᱜᱟ ᱫᱤᱥᱚᱢ ᱮᱱᱟ, ᱟᱨ ᱟᱹᱠᱤᱱ ᱞᱮᱠᱟᱜᱮ ᱟᱹᱰᱤᱜᱟᱱ ᱟᱨᱦᱚᱸ ᱪᱩᱲᱟᱢᱚᱬᱤ ᱦᱮᱢᱵᱨᱚᱢ ᱠᱚ ᱟᱵᱚ ᱱᱚᱣᱟ ᱫᱩᱱᱤᱭᱟᱹ ᱨᱮ ᱢᱮᱱᱟᱜ ᱠᱚᱜᱮᱭᱟ, ᱦᱮᱸ ᱥᱮ᱾ ᱚᱠᱚᱭ ᱠᱚᱣᱟᱜ ᱠᱟᱛᱷᱟ ᱫᱚ ᱥᱚᱫᱚᱨ ᱟᱠᱟᱱᱟ, ᱚᱠᱚᱭ ᱠᱚᱣᱟᱜ ᱫᱚ ᱩᱠᱩ ᱟᱠᱟᱱᱟ᱾ ᱛᱚ ᱦᱩᱭᱛᱚ ᱦᱚᱲᱢᱚ ᱨᱮ ᱨᱳᱜᱽ ᱟᱡᱟᱨ ᱵᱟᱝ ᱨᱮᱦᱚᱸ ᱢᱚᱱᱮ ᱡᱤᱣᱤ ᱫᱚ ᱢᱚᱨᱚᱡ ᱢᱚᱨᱚᱡᱚᱜ ᱠᱟᱱ ᱜᱮᱛᱟ ᱠᱚᱣᱟ᱾ ᱟᱨ ᱟᱵᱚ ᱠᱩᱲᱤ ᱦᱚᱯᱚᱱ ᱱᱚᱝᱠᱟ ᱥᱮ, ᱢᱤᱫ ᱡᱚᱠᱷᱟ ᱡᱟᱶᱟᱭ ᱞᱮᱱᱠᱷᱟᱱ ᱫᱚ ᱥᱮ ᱟᱯᱟ ᱵᱟᱨᱮᱡ ᱮᱢ ᱦᱩᱭᱩᱜᱼᱟ, ᱟᱨ ᱪᱷᱟᱛᱟ ᱫᱟᱨᱮ ᱡᱩᱫᱤ ᱵᱟᱭ ᱠᱚᱭᱚᱜ ᱟᱢ ᱠᱷᱟᱱ ᱢᱟ ᱪᱟᱵᱟᱭᱮᱱ ᱛᱟᱢᱟ ᱟᱢᱟᱜ ᱡᱤᱱᱫᱮᱜᱤ ᱢᱟ ᱚᱸᱰᱮ ᱜᱮ᱾ ᱛᱚ ᱚᱱᱟ ᱪᱤᱠᱟᱹᱧ ᱞᱟᱹᱭᱟ, ᱡᱷᱚᱛᱚ ᱠᱩᱲᱤ ᱦᱚᱯᱚᱱ ᱜᱮ ᱥᱮ ᱱᱤᱡᱮᱛᱮ ᱠᱤᱪᱷᱤ ᱱᱟ ᱠᱤᱪᱷᱤ ᱨᱳᱡᱽᱜᱟᱨ ᱫᱚ ᱱᱤᱦᱟᱹᱛᱤ ᱡᱚᱨᱩᱨᱤ ᱜᱮᱭᱟ᱾ ᱡᱟᱦᱟᱱᱟᱜ ᱵᱟᱝ ᱨᱮᱦᱚᱸ ᱡᱩᱫᱤ ᱚᱞᱚᱜ ᱯᱟᱲᱦᱟᱣ ᱵᱟᱢ ᱵᱟᱲᱟᱭ ᱠᱷᱟᱱ ᱫᱚ ᱡᱟᱦᱟᱱᱟᱜ ᱥᱠᱤᱞ ᱜᱮ ᱟᱢᱟᱜ ᱰᱮᱵᱷᱞᱚᱯ ᱠᱟᱜ ᱢᱮ᱾ ᱡᱮᱢᱚᱱ ᱱᱟᱜᱟᱢ ᱨᱮ ᱡᱩᱫᱤ ᱟᱢ ᱚᱠᱚᱭ ᱦᱚᱸ ᱵᱟᱠᱚ ᱥᱟᱶ ᱟᱢᱟ, ᱚᱠᱚᱭ ᱥᱟᱛ ᱵᱟᱠᱚ ᱮᱢᱟᱢᱟ, ᱤᱱᱟᱹ ᱠᱷᱟᱱ ᱫᱚ ᱤᱱᱟᱹᱛᱮ ᱨᱮᱦᱚᱸ ᱟᱢ ᱟᱹᱥᱩᱞᱚᱜᱼᱟ᱾ ᱟᱨ ᱱᱚᱝᱠᱟᱱ ᱠᱟᱛᱷᱟ ᱠᱟᱱᱟ ᱥᱮ, ᱡᱩᱫᱤ ᱟᱢᱟᱜ ᱫᱩᱠ ᱵᱤᱯᱚᱫ ᱵᱮᱲᱟ ᱨᱮ ᱡᱟᱦᱟᱸᱭ ᱟᱢ ᱥᱟᱶ ᱵᱟᱭ ᱮᱢᱟᱢ ᱠᱟᱱᱟ, ᱢᱟᱱᱮ ᱡᱟᱦᱟᱸᱭ ᱫᱚ ᱪᱮᱫ, ᱟᱢᱤᱡ ᱪᱷᱟᱛᱟ ᱫᱟᱨᱮ ᱜᱮ ᱠᱤ ᱟᱯᱱᱟᱨ ᱨᱮᱱ ᱦᱚᱲ ᱠᱚᱜᱮ ᱠᱚ ᱵᱟᱹᱜᱤᱭᱟᱢ ᱠᱟᱱᱟ, ᱤᱱᱟᱹ ᱠᱷᱟᱱ ᱢᱟ ᱟᱹᱰᱤ ᱠᱚᱥᱴᱚ ᱵᱩᱡᱷᱟᱹᱜᱼᱟ᱾ ᱟᱨ ᱡᱷᱚᱛᱚ ᱠᱷᱚᱱᱟᱜ ᱠᱚᱥᱴᱚ ᱪᱮᱫ ᱵᱩᱡᱷᱟᱹᱜᱼᱟ, ᱡᱩᱫᱤ ᱱᱤᱡᱮᱨ ᱦᱚᱲ ᱜᱮ ᱥᱟᱶ ᱵᱟᱠᱚ ᱮᱢᱟᱢ ᱠᱟᱱᱟ ᱠᱚ, ᱛᱚᱠᱷᱚᱱ ᱫᱚ ᱰᱤᱯᱨᱮᱥᱚᱱ ᱛᱮᱢ ᱪᱟᱞᱟᱣ ᱞᱮᱱᱠᱷᱟᱱ ᱜᱮᱛᱚ ᱦᱚᱲᱢᱚ ᱨᱮᱱᱟᱜ ᱨᱳᱜᱽ ᱟᱡᱟᱨ ᱵᱮᱢᱟᱨ ᱡᱷᱚᱛᱚ ᱟᱨᱦᱚᱸ ᱠᱟᱹᱡ ᱵᱟᱹᱲᱛᱤ ᱧᱚᱜᱚᱜ ᱜᱮᱭᱟ᱾ ᱛᱚ ᱪᱮᱫ ᱦᱚᱸ ᱵᱟᱝ ᱠᱟᱱᱟ᱾ ᱤᱧᱟᱹᱜ ᱦᱤᱥᱟᱹᱵ ᱛᱮ ᱡᱷᱚᱛᱚ ᱠᱩᱲᱤ ᱦᱚᱯᱚᱱ ᱜᱮ ᱠᱤᱪᱷᱤ ᱱᱟ ᱠᱤᱪᱷᱤ ᱨᱳᱡᱽᱜᱟᱨ ᱫᱚ ᱱᱤᱦᱟᱹᱛᱤ ᱡᱚᱨᱩᱨᱤ ᱠᱟᱱ ᱜᱮᱭᱟ᱾ ᱪᱮᱫᱟᱜ ᱥᱮ ᱡᱩᱫᱤ ᱢᱚᱱᱮ ᱢᱮ ᱟᱢ ᱡᱟᱦᱟᱱᱟᱜ ᱮᱢ ᱡᱟᱦᱟᱸ ᱪᱤᱠᱟᱹᱜ ᱠᱟᱱᱟ ᱟᱨ ᱟᱢᱨᱮᱱ ᱚᱲᱟᱜ ᱦᱚᱲ ᱠᱚ ᱟᱢ ᱵᱟᱠᱚ ᱠᱮᱭᱟᱨ ᱵᱟᱠᱚ ᱦᱟᱛᱟᱣᱮᱫ ᱛᱟᱢᱟ, ᱛᱚ ᱟᱢ ᱴᱷᱮᱱ ᱡᱩᱫᱤ ᱯᱩᱭᱥᱟᱹ ᱢᱮᱱᱟᱜ ᱠᱷᱟᱱ ᱫᱚ ᱟᱢ ᱟᱢᱟᱜ ᱠᱮᱭᱟᱨ, ᱟᱢᱟᱜ ᱤᱭᱟᱹ ᱟᱢ ᱛᱮᱜᱮᱢ ᱦᱟᱛᱟᱣ ᱫᱟᱲᱮᱭᱟᱜᱼᱟ᱾ ᱟᱢᱨᱮᱱ ᱜᱤᱫᱽᱨᱟᱹ ᱯᱤᱫᱽᱨᱟᱹ ᱦᱟᱜ ᱠᱟᱛᱷᱟ ᱦᱚᱸᱢ ᱵᱩᱡᱷᱟᱹᱣ ᱫᱟᱲᱮᱭᱟᱜ ᱜᱮᱭᱟ᱾ ᱟᱨ ᱡᱩᱫᱤ ᱟᱢ ᱴᱷᱮᱱ ᱪᱮᱫ ᱦᱚᱸ ᱵᱟᱹᱪᱩᱜ ᱩᱛᱟᱹᱨ ᱮᱱᱟ ᱟᱨ ᱦᱚᱲᱢᱚ ᱨᱮᱦᱚᱸ ᱨᱳᱜᱽ ᱵᱮᱢᱟᱨ ᱜᱷᱮᱨᱟᱣ ᱠᱮᱫ ᱢᱮᱭᱟ, ᱤᱱᱟᱹ ᱠᱷᱟᱱ ᱦᱚᱲᱢᱚ ᱨᱮ ᱫᱟᱲᱮ ᱵᱟᱭ ᱛᱟᱦᱮᱱ ᱠᱷᱟᱱ ᱟᱢ ᱠᱷᱟᱴᱟᱜ ᱟᱢ ᱪᱤᱠᱟᱹᱛᱮ ᱟᱨ ᱪᱟᱴᱟᱣ ᱟᱢ ᱪᱤᱠᱟᱹᱛᱮ? ᱛᱚ ᱚᱲᱟᱜ ᱨᱮ ᱫᱩᱲᱩᱵ ᱛᱟᱦᱮᱸ ᱞᱮᱱᱠᱷᱟᱱ ᱦᱚᱲᱢᱚ ᱨᱮᱦᱚᱸ ᱵᱮᱢᱟᱨ ᱟᱡᱟᱨ ᱦᱚᱸ ᱰᱷᱮᱨᱚᱜ ᱜᱮᱭᱟ ᱟᱨ ᱡᱚᱢ ᱧᱩ ᱦᱚᱨᱚᱜ ᱵᱟᱸᱫᱮ ᱦᱟᱱᱟ ᱱᱟᱣᱟ ᱠᱚᱨᱮᱱᱟᱜ ᱴᱮᱱᱥᱚᱱ ᱠᱚᱛᱮ ᱛᱮᱦᱚᱸ ᱟᱨᱦᱚᱸ ᱢᱚᱱᱮ ᱠᱚᱦᱚᱸ ᱤᱭᱟᱹᱜ ᱜᱮᱭᱟ᱾ ᱟᱨ ᱛᱮᱜᱮ ᱫᱚ ᱫᱤᱱ ᱫᱚ ᱵᱟᱝᱟ, ᱢᱟᱱᱮ ᱟᱹᱰᱤ ᱢᱟᱨᱟᱝ ᱠᱟᱛᱷᱟ ᱠᱟᱱᱟ ᱱᱚᱣᱟ ᱫᱚ, ᱦᱩᱰᱤᱧ ᱠᱟᱛᱷᱟ ᱫᱚ ᱵᱟᱝ ᱠᱟᱱᱟ᱾ ᱡᱷᱚᱛᱚ ᱟᱹᱰᱤᱜᱟᱱ ᱠᱩᱲᱤ ᱦᱚᱯᱚᱱᱟᱜ ᱞᱟᱭᱤᱯᱷ ᱨᱮ ᱚᱱᱠᱟ ᱦᱩᱭᱩᱜ ᱠᱟᱱᱟ ᱠᱤ ᱢᱤᱫᱴᱟᱝ ᱟᱥᱟ ᱟᱛᱮᱢ ᱛᱟᱦᱮᱱᱟ, ᱢᱤᱫ ᱦᱚᱲ ᱪᱮᱛᱟᱱ ᱨᱮ ᱰᱤᱯᱮᱱᱰ ᱠᱚᱜ ᱟᱢ, ᱟᱨ ᱡᱩᱫᱤ ᱢᱚᱱᱮᱛᱮ ᱡᱟᱦᱟᱸᱭ ᱟᱢᱤᱡ ᱦᱚᱲ ᱩᱱᱤ ᱵᱮᱥᱤᱡ ᱦᱚᱸ ᱡᱩᱫᱤ ᱦᱩᱭᱮᱱ ᱜᱮᱭᱟᱭ ᱟᱨ ᱵᱮᱥ ᱦᱚᱲ ᱴᱷᱮᱱ ᱜᱮᱠᱚ ᱡᱟᱶᱟᱭ ᱠᱟᱜ ᱢᱮᱭᱟ, ᱡᱷᱚᱛᱚᱱᱟᱜ ᱜᱮ ᱱᱟᱯᱟᱭ ᱛᱮᱜᱮ ᱦᱩᱭᱩᱜ ᱠᱟᱱ ᱛᱟᱵᱮᱱᱟ᱾ ᱢᱚᱱᱮ ᱠᱚᱨᱚ ᱱᱮᱛᱟᱨ ᱢᱟ ᱜᱟᱹᱰᱤ ᱜᱷᱚᱲᱟ ᱠᱟᱛᱷᱟ ᱵᱟᱝ ᱞᱟᱹᱭᱚᱜ ᱠᱟᱱᱟ, ᱜᱚᱡ ᱜᱩᱡᱩᱜ ᱜᱩᱨᱩᱜ ᱠᱟᱛᱷᱟ ᱢᱟ᱾ ᱡᱩᱫᱤ ᱟᱫᱷᱟ ᱫᱤᱱ ᱨᱮᱜᱮ ᱜᱚᱡ ᱵᱟᱹᱜᱤᱭᱟᱜ ᱢᱮᱭᱟᱭ ᱟᱨ ᱟᱢ ᱴᱷᱮᱱ ᱡᱩᱫᱤ ᱪᱮᱫ ᱦᱚᱸ ᱵᱟᱹᱪᱩᱜ ᱟᱱᱟ ᱨᱳᱡᱽᱜᱟᱨ ᱨᱮᱱᱟᱜ ᱯᱚᱱᱛᱷᱟ, ᱤᱱᱟᱹ ᱠᱷᱟᱱ ᱫᱚ ᱪᱮᱫ ᱠᱟᱛᱮ ᱟᱢ ᱫᱚᱢ ᱠᱷᱟᱸᱰᱟᱣᱟ, ᱪᱤᱠᱟᱹᱛᱮᱢ ᱟᱹᱥᱩᱞᱚᱜᱼᱟ? ᱛᱚ ᱚᱱᱟ ᱪᱤᱠᱟᱹ ᱥᱮ ᱟᱵᱚ ᱠᱩᱲᱤ ᱦᱚᱯᱚᱱ ᱡᱟᱦᱟᱸᱭ ᱠᱚᱵᱚᱱ ᱡᱟᱶᱟᱭ ᱴᱷᱤᱠ ᱠᱟᱱᱟ, ᱴᱷᱤᱠ ᱜᱮᱭᱟ, ᱟᱨ ᱚᱠᱚᱭ ᱠᱚ ᱠᱩᱲᱤ ᱜᱤᱫᱽᱨᱟᱹ ᱠᱚ ᱢᱟᱹᱭ ᱜᱤᱫᱽᱨᱟᱹ ᱠᱚ ᱢᱮᱱᱟᱜ ᱯᱮᱭᱟ, ᱟᱯᱮ ᱫᱚ ᱚᱞᱚᱜ ᱯᱟᱲᱦᱟᱜ ᱠᱟᱱ ᱠᱷᱟᱱ ᱯᱮ ᱱᱤᱡᱮ ᱛᱮ ᱱᱤᱡᱮᱨ ᱡᱟᱸᱜᱟ ᱛᱮ ᱛᱤᱸᱜᱩ ᱠᱮᱴᱮᱡᱚᱜ ᱨᱮᱱᱟᱜ ᱢᱟᱲᱟᱝ ᱪᱮᱥᱴᱟᱭ ᱯᱮ᱾ ᱠᱷᱟᱹᱞᱤ ᱢᱤᱫ ᱦᱚᱲᱟᱜ ᱠᱟᱛᱷᱟ ᱫᱚ ᱵᱟᱝ ᱠᱟᱱᱟ, ᱢᱤᱫ ᱡᱚᱠᱷᱟ ᱟᱯᱮ ᱥᱚᱝᱥᱟᱨ ᱯᱮ ᱟᱬᱜᱚ ᱞᱮᱱᱠᱷᱟᱱ ᱵᱟᱲᱟᱭ ᱫᱟᱲᱮᱭᱟᱜᱼᱟ ᱯᱮ ᱪᱮᱫ ᱠᱟᱱᱟ ᱥᱚᱝᱥᱟᱨ ᱫᱚ᱾ ᱡᱮᱦᱮᱛᱩ ᱰᱟᱺᱜᱩᱣᱟᱹ ᱵᱮᱲᱟ ᱨᱮᱫᱚ ᱟᱭᱳ ᱵᱟᱵᱟ ᱪᱮᱛᱟᱱ ᱨᱮᱵᱚᱱ ᱛᱟᱦᱮᱸ ᱠᱚᱜᱼᱟ, ᱛᱚ ᱥᱚᱝᱥᱟᱨ ᱨᱮᱱᱟᱜ ᱪᱮᱫ ᱠᱟᱱᱟ ᱪᱮᱫ, ᱚᱱᱟ ᱪᱮᱫ ᱦᱚᱸ ᱵᱟᱵᱚ ᱵᱩᱡᱷᱟᱹᱣ ᱠᱟᱜᱼᱟ ᱵᱚᱱ᱾ ᱟᱨ ᱢᱤᱫ ᱡᱚᱠᱷᱟ ᱥᱚᱝᱥᱟᱨ ᱨᱮᱢ ᱟᱬᱜᱚ ᱞᱮᱱᱠᱷᱟᱱ ᱫᱚ ᱟᱹᱰᱤ ᱠᱤᱪᱷᱩ ᱥᱚᱝᱥᱟᱨ ᱵᱟᱨᱮᱛᱮᱢ ᱵᱟᱲᱟᱭᱟ, ᱡᱷᱚᱛᱚᱱᱟᱜ ᱟᱢᱟᱜ ᱵᱚᱦᱚᱜ ᱪᱮᱛᱟᱱ ᱨᱮ ᱦᱤᱡᱩᱜᱼᱟ ᱞᱟᱹᱭ ᱞᱮᱠᱷᱟᱱ ᱫᱚ᱾ ᱛᱚ ᱚᱱᱟ ᱦᱤᱥᱟᱹᱵ ᱛᱮ ᱦᱩᱱᱟᱹᱝ ᱥᱴᱨᱮᱥ ᱮᱢ ᱦᱟᱛᱟᱣᱟ, ᱡᱩᱫᱤ ᱟᱢ ᱴᱷᱮᱱ ᱨᱳᱡᱽᱜᱟᱨ ᱵᱟᱝ ᱛᱟᱦᱮᱱᱟ, ᱢᱤᱫᱴᱟᱝ ᱯᱩᱨᱟᱹ ᱛᱟᱦᱮᱱ ᱛᱟᱭᱟ ᱥᱯᱮᱥᱤᱯᱷᱤᱠ ᱱᱤᱱᱟᱹᱝ ᱤᱧᱟᱹᱜ ᱨᱳᱡᱽᱜᱟᱨ, ᱛᱚ ᱩᱱᱤ ᱚᱱᱟ ᱦᱤᱥᱟᱹᱵ ᱛᱮ ᱢᱤᱫᱴᱟᱝ ᱮ ᱵᱮᱱᱟᱣᱟᱭ ᱥᱤᱰᱩᱞ, ᱠᱤ ᱤᱧᱟᱹᱜ ᱫᱚ ᱱᱤᱝᱠᱟᱹ ᱱᱤᱝᱠᱟᱹᱧ ᱠᱷᱚᱨᱚᱪ ᱠᱷᱟᱱ ᱱᱤᱱᱟᱹᱜ ᱥᱟᱨᱮᱡ ᱟᱹᱧᱟ᱾ ᱟᱨ ᱡᱩᱫᱤ ᱟᱢ ᱫᱚ ᱪᱩᱯᱩᱫ ᱟᱛᱮᱢ ᱟᱹᱜᱩᱭᱟ ᱟᱨ ᱫᱟᱠᱟ ᱴᱩᱠᱩᱡ ᱨᱮᱢ ᱜᱤᱰᱤᱭᱟ ᱟᱨ ᱚᱱᱟᱜᱮ ᱤᱥᱤᱱ ᱟᱛᱮᱢ ᱡᱚᱢᱟ, ᱜᱟᱯᱟ ᱪᱮᱫ ᱤᱧ ᱪᱤᱠᱟᱹᱭᱟ ᱚᱱᱟ ᱨᱮᱱᱟᱜ ᱫᱚ ᱪᱮᱫ ᱦᱚᱸ ᱵᱟᱭ ᱛᱟᱦᱮᱱ ᱛᱟᱢ ᱠᱷᱟᱱ ᱫᱚ, ᱤᱱᱟᱹ ᱠᱷᱟᱱ ᱜᱮᱛᱚ ᱠᱟᱛᱷᱟ ᱢᱟ ᱜᱚᱱᱰᱚᱜᱳᱞ ᱮᱱᱟ ᱥᱮ ᱚᱸᱰᱮ ᱜᱮ᱾ ᱢᱟᱱᱮ ᱨᱩᱣᱟᱹᱜ ᱨᱟᱵᱟᱝ ᱨᱮᱱᱟᱜ ᱢᱟ ᱛᱚᱠᱷᱚᱱ ᱢᱟ ᱵᱟᱢ ᱦᱟᱛᱣᱟ ᱧᱟᱢᱟ, ᱟᱢ ᱢᱟ ᱟᱹᱜᱩᱭᱟᱢ ᱡᱚᱢᱟᱢ᱾ ᱛᱚ ᱚᱱᱟ ᱦᱤᱥᱟᱹᱵ ᱛᱮ ᱠᱚᱲᱟ ᱦᱚᱯᱚᱱ ᱫᱚ ᱩᱱᱠᱩ ᱪᱷᱟᱲᱚ, ᱩᱱᱠᱩ ᱢᱤᱫᱴᱟᱝ ᱢᱟᱭᱤᱱᱰ ᱨᱮᱠᱚ ᱵᱚᱞᱚ ᱟᱠᱟᱫ ᱠᱚᱣᱟ ᱡᱮ ᱟᱢ ᱡᱩᱫᱤ ᱥᱚᱝᱥᱟᱨ ᱥᱟᱱᱟᱭᱮᱫ ᱢᱮᱠᱷᱟᱱ ᱫᱚ ᱨᱳᱡᱽᱜᱟᱨ ᱢᱟᱲᱟᱝ ᱫᱚᱨᱠᱟᱨ᱾ ᱠᱩᱲᱤ ᱦᱚᱯᱚᱱ ᱚᱱᱠᱟ ᱵᱟᱠᱚ ᱤᱭᱟᱹ ᱠᱟᱱᱟ᱾ ᱟᱵᱚ ᱫᱚ ᱪᱮᱫ ᱠᱚ ᱪᱮᱫ ᱟᱠᱟᱫ ᱵᱚᱱᱟ ᱢᱟᱲᱟᱝ ᱠᱷᱚᱱᱟᱜ ᱜᱮ ᱠᱤ ᱰᱤᱯᱮᱱᱰᱮᱱᱴ ᱯᱩᱨᱟᱹ ᱠᱚ ᱵᱮᱱᱟᱣ ᱟᱠᱟᱫ ᱵᱚᱱᱟ᱾ ᱟᱵᱚ ᱢᱟ ᱢᱟᱲᱟᱝ ᱠᱷᱚᱱᱟᱜ ᱜᱮᱠᱚ ᱢᱮᱛᱟ ᱵᱚᱱᱟ ᱥᱮ, ᱯᱟᱲᱦᱟᱜ ᱟᱯᱮ ᱪᱮᱫ ᱦᱩᱭᱩᱜᱼᱟ ᱵᱤᱴᱤ, ᱟᱯᱮ ᱢᱟ ᱱᱟᱦᱟᱜ ᱡᱟᱶᱟᱭ ᱚᱲᱟᱜ ᱞᱮ ᱵᱷᱮᱡᱟ ᱯᱮᱭᱟ, ᱡᱟᱶᱟᱭ ᱚᱲᱟᱜ ᱨᱮᱜᱮ ᱱᱟᱦᱟᱜ ᱯᱮ ᱛᱟᱦᱮᱱᱟ, ᱯᱩᱭᱥᱟᱹ ᱨᱮᱦᱚᱸ ᱥᱮ ᱡᱟᱶᱟᱭ ᱚᱲᱟᱜ ᱨᱮᱜᱮ ᱱᱟᱦᱟᱜ ᱯᱮ ᱠᱷᱚᱨᱚᱪᱟ, ᱤᱱᱠᱟᱹ ᱠᱚ ᱢᱮᱛᱟ ᱵᱚᱱᱟ᱾ ᱛᱚ ᱚᱱᱟ ᱵᱚᱫᱚᱞ ᱛᱮ ᱡᱩᱫᱤ ᱦᱩᱱᱟᱹᱝ ᱟᱯᱮ ᱟᱵᱚ ᱠᱚ ᱢᱮᱛᱟ ᱵᱚᱱ ᱠᱮᱭᱟ, ᱦᱮᱸ ᱥᱮ, ᱚᱠᱚᱭ ᱵᱮᱥ ᱵᱮᱥ ᱚᱲᱟᱜ ᱨᱮᱱ ᱢᱟᱱᱮ ᱮᱡᱩᱠᱮᱴᱮᱰ ᱯᱟᱨᱥᱚᱱ, ᱩᱱᱠᱩ ᱠᱚᱨᱮᱱ ᱦᱚᱯᱚᱱ ᱮᱨᱟ ᱠᱚᱫᱚ ᱦᱚᱭᱛᱳ ᱜᱟᱭᱤᱰ ᱠᱚᱣᱟ ᱠᱚ, ᱠᱤᱱᱛᱩ ᱟᱵᱚ ᱟᱹᱛᱩ ᱫᱤᱥᱚᱢ ᱨᱮᱱ ᱡᱟᱦᱟᱸᱭ ᱠᱷᱟᱴᱟᱣ ᱟᱛᱮ ᱪᱟᱴᱟᱣ ᱦᱚᱲ ᱱᱟᱦᱟᱜ, ᱟᱵᱚᱣᱟᱜ ᱠᱟᱛᱷᱟᱧ ᱞᱟᱹᱭᱮᱜᱼᱟ, ᱟᱵᱚ ᱠᱚᱨᱮᱱ ᱫᱚ ᱪᱮᱫ ᱵᱚᱱ ᱢᱮᱛᱟ ᱠᱚᱣᱟ, ᱚᱲᱟᱜ ᱠᱚᱨᱮᱱᱟᱜ ᱠᱟᱹᱢᱤ ᱠᱟᱡᱽ ᱠᱚ ᱪᱮᱫᱚᱜ ᱢᱮ, ᱦᱮᱸ ᱥᱮ, ᱵᱟᱹᱫᱽ ᱵᱟᱹᱭᱦᱟᱹᱲ ᱠᱚᱨᱮᱱᱟᱜ ᱠᱟᱹᱢᱤ ᱠᱟᱡᱽ ᱠᱚ ᱪᱮᱫᱚᱜ ᱢᱮ, ᱚᱞᱚᱜ ᱯᱟᱲᱦᱟᱣ ᱨᱮᱫᱚ ᱪᱮᱫ ᱱᱟᱦᱟᱜ, ᱚᱠᱚᱭ ᱪᱟᱹᱠᱨᱤ ᱧᱟᱢᱮᱜᱼᱟ ᱱᱮᱛᱟᱨ? ᱠᱟᱛᱷᱟ ᱦᱚᱸ ᱚᱱᱟ ᱠᱟᱱ ᱜᱮᱭᱟ, ᱪᱟᱹᱠᱨᱤ ᱵᱟᱭ ᱧᱟᱢᱚᱜ ᱠᱟᱱᱟ, ᱢᱮᱱᱠᱷᱟᱱ ᱪᱷᱩᱴᱟᱹᱜ ᱠᱷᱟᱱ ᱫᱚᱢ ᱪᱟᱹᱠᱨᱤ ᱫᱚ ᱧᱟᱢᱚᱜ ᱜᱮᱭᱟ, ᱪᱮᱠᱟ ᱵᱟᱭ ᱧᱟᱢᱚᱜᱼᱟ? ᱛᱚ ᱚᱱᱟ ᱦᱤᱥᱟᱹᱵ ᱛᱮ ᱟᱵᱚᱣᱟᱜ ᱢᱟᱭᱤᱱᱰ ᱥᱮᱴ ᱢᱤᱫᱴᱟᱝ ᱠᱚ ᱥᱮᱴ ᱠᱟᱜᱼᱟ ᱠᱚ ᱠᱤ ᱤᱧ ᱡᱟᱶᱟᱭ ᱚᱲᱟᱜ ᱤᱧ ᱪᱟᱞᱟᱜᱼᱟ, ᱠᱟᱹᱢᱤᱭᱟᱹᱧ, ᱠᱟᱡᱟᱹᱧ, ᱡᱚᱢᱟᱹᱧ, ᱠᱤᱱᱛᱩ ᱡᱟᱶᱟᱭ ᱯᱚᱨᱮ ᱢᱟᱱᱮ ᱯᱷᱮᱢᱮᱞᱤ ᱦᱩᱭ ᱟᱛᱮ ᱪᱮᱫ ᱠᱚ ᱫᱚᱨᱠᱟᱨ, ᱪᱮᱫ ᱞᱮᱠᱟ ᱛᱮᱠᱚ ᱪᱚᱲᱟᱜ ᱟᱠᱚ, ᱚᱱᱟ ᱫᱚ ᱵᱟᱝᱟ᱾ ᱡᱮ ᱟᱹᱜᱩ ᱠᱮᱜ ᱟᱢ, ᱪᱚᱲᱟᱣᱮᱱᱟᱢ, ᱚᱱᱟ ᱦᱤᱥᱟᱹᱵ ᱛᱮ ᱟᱵᱚ ᱦᱚᱸ ᱟᱵᱚᱨᱮᱱ, ᱟᱵᱚ ᱡᱟᱦᱟᱸ ᱞᱮᱠᱟ ᱤᱭᱟᱹ ᱨᱮᱵᱚᱱ ᱦᱟᱨᱟ ᱟᱠᱟᱱᱟ, ᱟᱵᱚᱨᱮᱱ ᱜᱤᱫᱽᱨᱟᱹ ᱯᱤᱫᱽᱨᱟᱹ ᱦᱚᱸ ᱤᱱᱠᱟᱹ ᱜᱮᱵᱚᱱ ᱦᱟᱨᱟ ᱠᱚᱣᱟ᱾ ᱟᱨ ᱩᱱᱠᱩ ᱞᱟᱹᱜᱤᱫ ᱛᱮ ᱢᱤᱫᱴᱟᱝ ᱥᱟᱯᱳᱨᱴ ᱞᱮᱠᱟ, ᱢᱤᱫᱴᱟᱝ ᱵᱮᱠᱵᱳᱱ ᱞᱮᱠᱟ ᱪᱮᱫ ᱦᱚᱸ ᱟᱵᱚ ᱵᱟᱵᱚ ᱟᱨᱡᱟᱣ ᱦᱚᱴᱚ ᱠᱟᱜᱼᱟ, ᱵᱟᱵᱚ ᱚᱨᱡᱚᱱ ᱦᱚᱴᱚ ᱠᱟᱜᱼᱟ ᱠᱤ ᱟᱠᱚ ᱟᱜᱟᱢᱤ ᱫᱤᱱ ᱨᱮ ᱡᱩᱫᱤ ᱪᱟᱹᱠᱨᱤ ᱵᱟᱹᱠᱨᱤ ᱦᱚᱸ ᱵᱟᱠᱚ ᱧᱟᱢ ᱞᱮᱜᱼᱟ, ᱛᱚᱠᱷᱚᱱ ᱟᱭᱳᱼᱵᱟᱵᱟ ᱡᱟᱦᱟᱸ ᱫᱷᱚᱱ ᱠᱚ ᱫᱚᱦᱚ ᱦᱚᱴᱚ ᱠᱟᱜ ᱠᱚᱣᱟ, ᱤᱱᱟᱹ ᱛᱮᱜᱮ ᱟᱠᱚᱣᱟᱜ ᱢᱤᱫᱴᱟᱝ ᱠᱮᱨᱤᱭᱟᱨ ᱠᱚ ᱥᱴᱟᱨᱴᱟ᱾ ᱛᱚ ᱟᱵᱚᱣᱟᱜ ᱦᱩᱭᱩᱜ ᱠᱟᱱᱟ ᱯᱤᱲᱦᱤ ᱵᱟᱭ ᱯᱤᱲᱦᱤ ᱟᱵᱚᱣᱟᱜ ᱫᱚ ᱪᱟᱹᱞᱩᱭᱮᱱᱟ ᱠᱤ ᱨᱳᱡᱽᱜᱟᱨ ᱟᱵᱚᱱ ᱪᱮᱫ ᱞᱮᱠᱟ, ᱠᱷᱟᱴᱟᱣ ᱟᱹᱜᱩᱭᱮᱱᱟ ᱵᱚᱱ ᱟᱨ ᱛᱮᱦᱮᱧ ᱫᱤᱱᱟᱜ ᱛᱮᱫ ᱵᱚᱱ ᱧᱮᱞ ᱠᱮᱜᱼᱟ, ᱛᱮᱦᱮᱧᱟᱜ ᱩᱠᱩᱫ ᱛᱮᱫ ᱵᱚᱱ ᱧᱮᱞ ᱠᱮᱜᱼᱟ, ᱟᱨ ᱜᱟᱯᱟ ᱞᱟᱹᱜᱤᱫ ᱫᱚ ᱪᱮᱫ ᱵᱟᱸᱫᱤ ᱫᱚ ᱵᱟᱹᱪᱩᱜ ᱛᱟᱵᱚᱱᱟ᱾ ᱟᱵᱚ ᱫᱚ ᱠᱷᱟᱹᱞᱤ ᱩᱠᱩᱫ ᱜᱮᱵᱚᱱ ᱯᱮᱨᱮᱡ ᱠᱮᱜᱼᱟ, ᱵᱟᱸᱫᱤ ᱫᱚ ᱵᱟᱸᱫᱤ ᱜᱮ ᱵᱟᱵᱚ ᱵᱟᱸᱫᱤ ᱞᱮᱜᱼᱟ᱾ ᱛᱚ ᱚᱱᱟ ᱦᱤᱥᱟᱹᱵ ᱛᱤᱧ ᱞᱟᱹᱭᱟ, ᱠᱚᱲᱟ ᱡᱟᱦᱟᱸ ᱞᱮᱠᱟ ᱵᱟᱯᱞᱟᱜ ᱢᱟᱲᱟᱝ ᱨᱮ ᱤᱱᱠᱚᱢ ᱫᱚᱨᱠᱟᱨ, ᱠᱩᱲᱤ ᱦᱚᱯᱚᱱ ᱦᱚᱸ ᱡᱩᱫᱤ ᱚᱱᱠᱟ ᱜᱮ ᱢᱟᱭᱤᱱᱰ ᱨᱮ ᱢᱤᱫᱴᱟᱝ ᱢᱟᱭᱤᱱᱰ ᱥᱮᱴ ᱛᱟᱦᱮᱱ ᱛᱟᱵᱚᱱᱟ ᱠᱤ ᱦᱚᱸ ᱵᱟᱯᱞᱟᱜ ᱢᱟᱲᱟᱝ ᱨᱮ ᱤᱧᱟᱹᱜ ᱦᱚᱸ ᱤᱱᱠᱚᱢ ᱱᱤᱦᱟᱹᱛᱤ ᱛᱟᱦᱮᱱ ᱫᱚᱨᱠᱟᱨ᱾ ᱡᱩᱫᱤ ᱤᱱ ᱠᱮᱥ ᱤᱧ ᱡᱟᱶᱟᱭ ᱡᱩᱫᱤ ᱪᱮᱫ ᱦᱚᱸ ᱵᱟᱭ ᱪᱤᱠᱟᱹ ᱫᱟᱲᱮᱭᱟᱜᱼᱟᱭ, ᱠᱤ ᱡᱟᱦᱟᱱᱟᱜ ᱱᱚᱝᱠᱟ ᱢᱮᱱᱟᱜ ᱜᱮᱭᱟ ᱥᱮ, ᱨᱩᱣᱟᱹᱜ ᱦᱟᱹᱥᱩᱜ ᱦᱟᱱᱟ ᱱᱟᱣᱟ, ᱛᱚ ᱚᱱᱟ ᱠᱮᱥ ᱨᱮᱫᱚ ᱤᱧ ᱦᱚᱸ ᱚᱲᱟᱜ ᱤᱧ ᱥᱟᱢᱵᱲᱟᱣ ᱫᱟᱲᱮᱭᱟᱜ ᱢᱟ᱾ ᱟᱨ ᱵᱟᱝᱠᱷᱟᱱ ᱤᱱ ᱠᱮᱥ ᱡᱩᱫᱤ ᱤᱧ ᱡᱟᱶᱟᱭ, ᱢᱟᱱᱮ, ᱡᱟᱭᱡᱩᱜᱽ ᱥᱟᱶ ᱨᱮ ᱛᱟᱦᱮᱱ ᱨᱮᱱᱟᱜ ᱠᱟᱛᱷᱟ ᱮᱯᱮᱢᱟᱛᱮ ᱨᱮᱦᱚᱸ, ᱡᱟᱭᱡᱩᱜᱽ ᱥᱟᱶ ᱨᱮᱢ ᱛᱟᱦᱮᱱᱟ, ᱚᱱᱠᱟ ᱢᱟ ᱢᱤᱫᱴᱟᱝ ᱜᱮᱨᱮᱱᱴᱤ ᱵᱟᱹᱪᱩᱜ ᱟᱱᱟ ᱥᱮ᱾ ᱟᱨ ᱪᱟᱸᱫᱚ ᱵᱚᱸᱜᱟ ᱦᱚᱸ ᱦᱩᱭᱟᱛᱮ ᱦᱩᱭ ᱫᱟᱲᱮᱭᱟᱜᱼᱟ ᱟᱫᱷᱟ ᱫᱤᱱ ᱨᱮ ᱟᱹᱵᱤᱱᱮ ᱪᱩᱲᱟᱹᱨ ᱠᱮᱫ ᱵᱤᱱᱟᱭ᱾ ᱛᱚ ᱚᱱᱟ ᱦᱤᱥᱟᱹᱵ ᱛᱮ ᱡᱩᱫᱤ ᱟᱢᱟᱜ ᱤᱱᱠᱚᱢ ᱛᱟᱦᱮᱱ ᱠᱷᱟᱱ ᱫᱚ, ᱟᱢᱟᱜ ᱥᱚᱝᱥᱟᱨ, ᱟᱢᱨᱮᱱ ᱜᱤᱫᱽᱨᱟᱹ ᱯᱤᱫᱽᱨᱟᱹ ᱪᱮᱫ ᱞᱮᱠᱟᱛᱮ ᱢᱟᱲᱟᱝ ᱛᱮᱢ ᱤᱫᱤ ᱠᱚᱣᱟ, ᱟᱢᱟᱜ ᱱᱤᱡᱮᱨᱟᱜ ᱪᱮᱫ ᱞᱮᱠᱟᱛᱮᱢ ᱧᱮᱞᱟ, ᱠᱤ ᱟᱢᱨᱮᱱ ᱟᱭᱳᱼᱵᱟᱵᱟ ᱚᱲᱟᱜ ᱨᱮᱱ ᱦᱚᱲ ᱠᱚᱣᱟᱜ ᱡᱩᱫᱤ ᱫᱩᱠ ᱵᱤᱯᱚᱫ ᱨᱮᱦᱚᱸ ᱢᱤᱫ ᱵᱟᱨ ᱯᱚᱭᱥᱟ ᱫᱚ ᱥᱚᱦᱚᱡᱳᱜᱽ ᱫᱟᱲᱮᱭᱟᱠᱚᱣᱟᱢ᱾ ᱛᱚ ᱚᱱᱟ ᱦᱤᱥᱟᱹᱵ ᱛᱮ ᱟᱞᱮ ᱢᱟ ᱡᱟᱦᱟᱸ ᱞᱮ ᱡᱟᱶᱟᱭ ᱴᱷᱤᱠ ᱠᱟᱱᱟᱞᱮ, ᱟᱞᱮ ᱠᱚᱢᱟᱞᱮ ᱪᱟᱵᱟ ᱟᱠᱟᱫᱼᱟ, ᱟᱞᱮᱭᱟᱜ ᱠᱮᱨᱤᱭᱟᱨ ᱥᱴᱟᱨᱴ ᱫᱚᱞᱮ ᱪᱮᱥᱴᱟᱭᱮᱫ ᱜᱮᱭᱟ᱾ ᱯᱷᱤᱨ ᱵᱷᱤ ᱟᱞᱮᱭᱟᱜ ᱫᱚ ᱡᱟᱦᱟᱸ ᱛᱤᱱᱟᱹᱝ, ᱪᱮᱫ ᱠᱚ ᱢᱮᱱᱟ ᱠᱚ, ᱡᱮ 100% ᱪᱟᱱᱥ ᱵᱟᱹᱪᱩᱜ ᱨᱮᱦᱚᱸ 50% ᱢᱮᱱᱟᱜᱼᱟ, ᱚᱱᱟ ᱜᱮᱞᱮ ᱴᱨᱟᱭᱮᱫᱼᱟ᱾ ᱠᱤᱱᱛᱩ ᱟᱯᱮ ᱡᱟᱦᱟᱸ ᱛᱤᱱᱟᱹᱜ ᱰᱟᱺᱜᱩᱣᱟᱹ ᱠᱩᱲᱤ ᱜᱤᱫᱽᱨᱟᱹ, ᱟᱯᱮ ᱴᱷᱮᱱ ᱫᱚ ᱯᱩᱨᱟᱹ 100 ᱴᱩ 100 ᱢᱮᱱᱟᱜᱼᱟ᱾ ᱱᱤᱛᱚᱜ ᱥᱚᱝᱥᱟᱨ ᱨᱮᱱᱟᱜ ᱪᱮᱫ ᱦᱚᱸ ᱪᱟᱯ ᱟᱯᱮ ᱪᱮᱛᱟᱱ ᱨᱮ ᱵᱟᱹᱪᱩᱜ ᱟᱱᱟ᱾ ᱦᱚᱸ, ᱦᱩᱭ ᱫᱟᱲᱮᱭᱟᱜᱼᱟ ᱚᱲᱟᱜ ᱨᱮᱱᱟᱜ ᱠᱟᱹᱢᱤ ᱫᱟᱹᱢᱤ ᱠᱚᱨᱮ ᱥᱚᱦᱚᱡᱳᱜᱮᱜᱼᱟ ᱯᱮ, ᱴᱟᱭᱤᱢ ᱴᱮᱵᱩᱞ ᱚᱱᱠᱟ ᱵᱟᱯᱮ, ᱮᱴᱟᱜ ᱠᱟᱥᱴ ᱨᱮᱱ ᱜᱤᱫᱽᱨᱟᱹ ᱡᱟᱦᱟᱸ ᱞᱮᱠᱟ ᱯᱟᱲᱦᱟᱣ ᱞᱟᱹᱜᱤᱫ ᱴᱟᱭᱤᱢ ᱠᱚ ᱮᱢᱟ ᱠᱚᱣᱟ, ᱚᱱᱠᱟ ᱵᱟᱯᱮ ᱧᱟᱢ ᱫᱟᱲᱮᱭᱟᱜ ᱠᱟᱱᱟ᱾ ᱮᱱᱛᱮ ᱨᱮᱦᱚᱸ ᱧᱟᱢᱮᱫᱼᱟ ᱯᱮ, ᱵᱟᱹᱠᱤ ᱦᱮᱰᱮᱠ ᱫᱚ ᱵᱟᱹᱪᱩᱜ ᱛᱟᱯᱮᱭᱟ, ᱦᱮᱸ ᱥᱮ? ᱦᱚᱸ, ᱯᱩᱭᱥᱟᱹ ᱯᱚᱛᱨᱚ ᱚᱵᱷᱟᱵᱽ ᱜᱮᱭᱟ ᱵᱚᱱ, ᱟᱵᱚ ᱫᱚ ᱨᱮᱸᱜᱮᱡ ᱫᱩᱠᱷᱤ ᱦᱚᱲ ᱠᱟᱱᱟ ᱵᱚᱱ, ᱚᱱᱟ ᱠᱚᱨᱮᱱᱟᱜ ᱦᱮᱰᱮᱠ ᱛᱟᱦᱮᱱ ᱛᱟᱯᱮᱭᱟ, ᱠᱤᱱᱛᱩ ᱡᱮ ᱚᱲᱟᱜ ᱥᱚᱝᱥᱟᱨ ᱪᱟᱹᱞᱩᱭ ᱢᱮ, ᱚᱱᱠᱟ ᱫᱚ, ᱚᱱᱠᱟᱱ ᱦᱮᱰᱮᱠ ᱢᱟ ᱵᱟᱹᱪᱩᱜ ᱛᱟᱯᱮᱭᱟ᱾ ᱛᱚ ᱡᱟᱦᱟᱸ ᱛᱤᱱᱟᱹᱜ ᱜᱮ ᱠᱩᱲᱤ ᱜᱤᱫᱽᱨᱟᱹ ᱢᱮᱱᱟᱜ ᱯᱮ ᱛᱟᱵᱚᱱᱟ, ᱤᱧᱟᱹᱜ ᱦᱤᱥᱟᱹᱵ ᱛᱮᱫᱚ ᱱᱤᱛᱚᱜ ᱥᱚᱢᱚᱭ ᱢᱮᱱᱟᱜ ᱜᱮᱭᱟ᱾ ᱚᱠᱚᱭ ᱡᱩᱫᱤ ᱚᱱᱠᱟ ᱯᱟᱲᱦᱟᱜ ᱨᱮ ᱫᱷᱮᱭᱟᱱ ᱵᱟᱯᱮ ᱮᱢ ᱟᱠᱟᱜᱼᱟ, ᱛᱚᱠᱷᱚᱱ ᱫᱚ ᱟᱨᱦᱚᱸ ᱢᱮᱱᱟᱜ ᱜᱮᱭᱟ ᱟᱹᱰᱤᱜᱟᱱ ᱥᱠᱤᱞᱥ ᱱᱚᱣᱟ ᱫᱩᱱᱤᱭᱟᱹ ᱨᱮ, ᱢᱟᱱᱮ, ᱥᱚᱨᱵᱷᱟᱭᱤᱵᱷ ᱞᱟᱹᱜᱤᱫ ᱛᱮ, ᱚᱱᱟ ᱨᱮᱦᱚᱸ ᱪᱮᱫᱚᱜ ᱯᱮ᱾ ᱟᱨ ᱱᱚᱝᱠᱟ ᱯᱷᱟᱞᱛᱩ ᱴᱟᱭᱤᱢ ᱠᱤ ᱵᱟᱨᱥᱤᱧ ᱯᱮ ᱢᱟᱦᱟ ᱨᱟᱹᱥᱠᱟᱹ ᱨᱚᱢᱚᱡᱽ, ᱥᱟᱡᱟᱣ ᱵᱟᱡᱟᱣ ᱛᱮ ᱫᱟᱬᱟ, ᱯᱩᱭᱥᱟᱹ ᱧᱚᱜ ᱠᱮᱜ ᱟᱹᱧ, ᱠᱟᱹᱡ ᱤᱧ ᱥᱟᱡᱟᱣ ᱥᱟᱯᱲᱟᱣ ᱛᱤᱧ ᱫᱟᱬᱟ ᱵᱟᱲᱟ ᱠᱮᱜᱼᱟ, ᱚᱱᱟ ᱠᱚᱫᱚ ᱵᱟᱹᱜᱤᱭ ᱯᱮ᱾ ᱱᱚᱣᱟ ᱥᱚᱢᱟᱡᱽ ᱜᱮ ᱱᱚᱝᱠᱟᱱ ᱛᱟᱵᱚᱱᱟ ᱥᱮ ᱱᱚᱣᱟ ᱫᱩᱱᱤᱭᱟᱹ ᱜᱮ ᱱᱚᱝᱠᱟᱱ ᱛᱟᱵᱚᱱᱟ, ᱢᱟᱱᱮ, ᱱᱚᱰᱮ ᱥᱚᱨᱵᱷᱟᱭᱤᱵᱷ ᱫᱚ ᱟᱹᱰᱤ ᱠᱚᱥᱴᱚ ᱜᱮᱭᱟ᱾ ᱟᱵᱚ ᱴᱷᱤᱠᱟᱹ ᱛᱤᱱᱟᱹᱜ ᱵᱷᱳᱨ ᱵᱟᱵᱚ ᱫᱟᱲᱮ ᱠᱟᱜᱼᱟ, ᱤᱱᱟᱹᱜ ᱵᱷᱳᱨ ᱫᱚ ᱟᱹᱰᱤ ᱮᱱᱡᱚᱭ, ᱟᱹᱰᱤ ᱨᱟᱹᱥᱠᱟᱹ ᱨᱮᱵᱚᱱ ᱛᱟᱦᱮᱱᱟ᱾ ᱡᱚᱠᱷᱚᱱ ᱢᱤᱫ ᱡᱚᱠᱷᱟ ᱱᱚᱣᱟ ᱨᱮᱱᱟᱜ ᱜᱮᱦᱨᱟᱭ ᱛᱮ, ᱱᱚᱣᱟ ᱜᱟᱹᱦᱛᱤᱨ ᱛᱮᱵᱚᱱ ᱵᱚᱞᱚᱱᱟ ᱥᱮ, ᱩᱱᱟᱹᱜ ᱥᱚᱢᱚᱭ ᱮᱱᱟ ᱵᱚᱱ ᱴᱷᱤᱠᱟᱹᱭᱟ ᱡᱮ ᱚᱠᱟ ᱚᱜᱚᱢ ᱫᱚᱨᱭᱟ ᱨᱮᱫᱚ ᱤᱧᱤᱧ ᱛᱟᱦᱮᱸᱭᱮᱱᱟ ᱟᱨ ᱯᱟᱭᱨᱟ ᱛᱮᱦᱚᱸ ᱥᱮ ᱞᱮᱣᱦᱟ ᱛᱮᱦᱚᱸ ᱤᱧ ᱫᱚ ᱦᱮᱞᱠᱟᱣ ᱛᱮᱦᱚᱸ ᱵᱟᱹᱧ ᱥᱮᱴᱮᱨ ᱫᱟᱲᱮᱭᱟᱜ ᱠᱟᱱᱟ ᱫᱷᱟᱨᱮ ᱛᱮ᱾ ᱪᱮᱫᱟᱜ ᱥᱮ ᱤᱱᱟᱹᱜ ᱛᱮ ᱟᱵᱚᱣᱟᱜ ᱵᱚᱦᱚᱜ ᱪᱮᱛᱟᱱ ᱛᱮ ᱫᱟᱜ ᱪᱟᱹᱞᱩ ᱠᱚᱜᱼᱟ, ᱟᱨ ᱱᱟ ᱡᱮ ᱟᱢᱟᱜ ᱠᱮᱨᱤᱭᱚᱨ ᱮᱢ ᱵᱮᱱᱟᱣ ᱫᱟᱲᱮᱭᱟᱜᱼᱟ, ᱱᱟ ᱡᱮ ᱟᱢᱟᱜ ᱥᱠᱤᱞ ᱟᱢ ᱵᱷᱤᱛᱨᱤ ᱨᱮ ᱡᱟᱦᱟᱸ ᱢᱮᱱᱟᱜᱼᱟ ᱚᱱᱟ ᱨᱮᱱᱟᱜ ᱤᱢᱯᱨᱩᱵᱷᱢᱮᱱᱴ ᱦᱩᱭᱩᱜᱼᱟ, ᱟᱨ ᱱᱟ ᱡᱮ ᱟᱢ ᱟᱨ ᱵᱟᱹᱠᱤ ᱠᱟᱹᱢᱤ ᱠᱚᱨᱮ ᱟᱢᱟᱜ ᱚᱱᱠᱟ ᱤᱭᱟᱹᱢ ᱮᱢ ᱫᱟᱲᱮᱭᱟᱜᱼᱟ᱾ ᱢᱟᱱᱮ ᱢᱤᱫᱴᱟᱝ ᱡᱤᱱᱤᱥ ᱪᱮᱛᱟᱱ ᱨᱮ ᱡᱩᱫᱤ ᱟᱢᱟᱜ ᱤᱱᱴᱟᱨᱮᱥᱴ ᱵᱟᱹᱱᱩᱜ ᱛᱟᱢᱟ, ᱚᱱᱟ ᱡᱤᱱᱤᱥ ᱠᱚᱨᱟᱣ ᱞᱟᱹᱜᱤᱫ ᱫᱚ ᱟᱢ ᱦᱚᱲ ᱠᱚ ᱢᱮᱛᱟᱢ ᱨᱮᱦᱚᱸ ᱥᱮ ᱚᱱᱟ ᱫᱚ ᱵᱟᱢ ᱠᱚᱨᱟᱣ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱪᱩᱲᱟᱢᱚᱬᱤ ᱫᱤᱫᱤ ᱛᱟᱹᱠᱤᱱ, ᱫᱤᱫᱤ ᱫᱚ ᱵᱟᱝᱟ, ᱩᱱᱤ ᱫᱚ ᱢᱟᱹᱭ ᱜᱤᱫᱽᱨᱟᱹ ᱜᱮ ᱦᱩᱭᱩᱜᱼᱟ, ᱪᱮᱫᱟᱜ ᱥᱮ ᱵᱚᱭᱮᱥ ᱟᱹᱰᱤ ᱠᱚᱢ ᱜᱮ ᱧᱮᱞᱚᱜ ᱠᱟᱱ ᱛᱟᱭᱟ᱾ ᱢᱚᱱᱮ ᱦᱩᱭᱩᱜ ᱠᱟᱱᱟ ᱟᱞᱮ ᱠᱚᱨᱮ ᱠᱷᱚᱱ ᱫᱚ 2 ᱥᱮᱨᱢᱟ 3 ᱥᱮᱨᱢᱟ ᱜᱟᱱ ᱫᱚ ᱱᱤᱦᱟᱹᱛᱤ ᱦᱩᱰᱤᱧ ᱠᱚᱜ ᱜᱮᱭᱟ᱾ ᱛᱚ ᱡᱟᱦᱟᱸ ᱦᱩᱭᱱᱟ ᱦᱩᱭᱱᱟ, ᱟᱨᱚ ᱱᱚᱝᱠᱟ ᱦᱚᱸ ᱢᱮᱱᱟᱜ ᱠᱚᱜᱮᱭᱟ ᱥᱮ ᱠᱩᱲᱤ ᱦᱚᱯᱚᱱ ᱠᱚ ᱡᱟᱶᱟᱭ ᱚᱲᱟᱜ ᱨᱮ ᱢᱟᱱᱮ ᱵᱟᱠᱚ ᱠᱩᱥᱤᱭᱟᱠᱚᱣᱟ, ᱵᱟᱠᱚ ᱤᱭᱟᱹ ᱠᱚᱣᱟ᱾ ᱡᱩᱫᱤ ᱚᱱᱠᱟ ᱦᱚᱸ ᱢᱮᱱᱟᱜ ᱯᱮᱭᱟ, ᱛᱚᱠᱷᱟᱱ ᱫᱚ ᱛᱤᱥ ᱨᱮᱦᱚᱸ ᱟᱯᱮ ᱦᱚᱯ ᱟᱨ ᱟᱞᱚᱯᱮ ᱦᱟᱨᱟᱣᱟ᱾ ᱡᱩᱫᱤ ᱯᱟᱲᱦᱟᱜ ᱠᱩᱲᱤ ᱜᱤᱫᱽᱨᱟᱹ ᱠᱟᱱ ᱠᱷᱟᱱ ᱯᱮ, ᱱᱤᱛᱚᱜ ᱢᱮᱱᱟᱜ ᱜᱮᱭᱟ ᱟᱯᱮᱭᱟᱜ ᱠᱮᱨᱤᱭᱚᱨ ᱪᱮᱫ ᱞᱮᱠᱟ ᱛᱮᱯᱮ ᱵᱮᱱᱟᱣᱟ, ᱠᱚᱢᱯᱤᱴᱤᱴᱤᱵᱷ ᱮᱠᱡᱟᱢ ᱠᱚᱨᱮ ᱦᱚᱸ ᱤᱭᱟᱹ ᱯᱮ, ᱥᱤᱧ ᱵᱮᱲᱟ ᱜᱮ ᱥᱮᱱ ᱟᱯᱮ ᱠᱚ ᱨᱮᱡ ᱫᱟᱲᱮᱭᱟᱯᱮᱭᱟ, ᱟᱯᱮᱭᱟᱜ ᱥᱚᱢᱚᱭ ᱠᱟᱹᱢᱤ ᱫᱟᱹᱢᱤ ᱨᱮᱠᱚ ᱞᱟᱜᱟᱣ ᱯᱮᱭᱟ, ᱢᱮᱱᱠᱷᱟᱱ ᱧᱤᱫᱟᱹ ᱢᱟ ᱵᱟᱠᱚ ᱨᱮᱡ ᱫᱟᱲᱮᱭᱟᱯᱮᱭᱟ᱾ ᱟᱯᱮᱭᱟᱜ ᱡᱟᱹᱯᱤᱫ ᱠᱷᱚᱱᱟᱜ 1 ᱜᱷᱚᱱᱴᱟ ᱜᱮ ᱟᱯᱮ ᱩᱰᱩᱠ ᱟᱛᱮ ᱯᱟᱲᱦᱟᱜ ᱯᱮ ᱥᱮ, 1 ᱜᱷᱚᱱᱴᱟ ᱜᱮ ᱴᱟᱭᱤᱢ ᱮᱢ ᱯᱮ ᱟᱯᱮ ᱨᱮᱱ ᱜᱤᱫᱽᱨᱟᱹ ᱩᱭᱦᱟᱹᱨ ᱟᱛᱮ, ᱟᱯᱮᱭᱟᱜ ᱯᱷᱤᱭᱩᱪᱟᱨ ᱩᱭᱦᱟᱹᱨ ᱟᱛᱮ᱾ ᱟᱨ ᱡᱩᱫᱤ ᱚᱞᱚᱜ ᱯᱟᱲᱦᱟᱣ ᱠᱩᱲᱤ ᱵᱟᱝ ᱠᱟᱱᱟ ᱯᱮ, ᱦᱮᱸ ᱥᱮ, ᱤᱱᱟᱹ ᱠᱷᱟᱱ ᱢᱟ ᱟᱯᱮᱭᱟᱜ ᱢᱟ ᱥᱠᱤᱞᱥ ᱢᱟ ᱯᱩᱨᱟᱹ ᱯᱮᱨᱮᱡ ᱟᱠᱟᱱᱟ, ᱛᱤᱱᱟᱹᱝ ᱠᱤᱪᱷᱩ ᱯᱮ ᱵᱟᱲᱟᱭᱟ, ᱡᱚᱱᱚᱜ ᱜᱟᱞᱟᱝ, ᱯᱟᱹᱴᱭᱟᱹ ᱜᱟᱞᱟᱝ, ᱨᱟᱹᱱᱩ ᱪᱟᱯᱟᱫ, ᱛᱤᱱᱟᱹᱜ ᱠᱤᱪᱷᱩ ᱢᱮᱱᱟᱜ ᱛᱟᱯᱮᱭᱟ, ᱦᱮᱸ ᱥᱮ᱾ ᱚᱱᱟ ᱠᱚᱜᱮ ᱰᱮᱵᱷᱞᱚᱯ ᱯᱮ᱾ ᱱᱤᱛᱚᱜ ᱥᱳᱥᱟᱞ ᱢᱤᱰᱤᱭᱟ, ᱡᱩᱫᱤ ᱤᱧᱟᱹᱜ ᱵᱷᱤᱰᱤᱭᱳ ᱟᱯᱮ ᱯᱮ ᱧᱮᱞ ᱫᱟᱲᱮᱭᱟᱜ ᱠᱟᱱᱟ, ᱛᱚᱠᱷᱟᱱ ᱫᱚ ᱟᱯᱮ ᱱᱤᱦᱟᱹᱛ ᱢᱳᱵᱟᱭᱤᱞ ᱯᱮ ᱤᱭᱩᱡᱟ᱾ ᱟᱨ ᱡᱩᱫᱤ ᱢᱳᱵᱟᱭᱤᱞ ᱯᱮ ᱤᱭᱩᱡᱮᱫ ᱠᱷᱟᱱ ᱢᱟ ᱟᱯᱮᱭᱟᱜ ᱯᱞᱟᱴᱯᱷᱚᱨᱢ ᱢᱟ ᱯᱩᱨᱟᱹ ᱢᱮᱱᱟᱜᱼᱟ, ᱚᱱᱟ ᱥᱠᱤᱞᱥ ᱠᱚᱜᱮ ᱫᱮᱠᱷᱟᱣ ᱛᱟᱯᱮ ᱯᱮ᱾ ᱟᱯᱮ ᱡᱟᱦᱟᱸ ᱜᱮᱯᱮ ᱵᱟᱲᱟᱭᱟ ᱚᱱᱟ ᱠᱚᱜᱮ ᱫᱮᱠᱷᱟᱣ ᱯᱮ᱾ ᱠᱤᱱᱛᱩ ᱱᱤᱱᱟᱹᱜ ᱩᱭᱦᱟᱹᱨ ᱠᱟᱜ ᱯᱮ ᱡᱮ ᱟᱯᱮ ᱞᱟᱭᱤᱯᱷ ᱨᱮ ᱟᱯᱮᱭᱟᱜ ᱯᱩᱭᱥᱟᱹ ᱛᱮ ᱱᱤᱦᱟᱹᱛᱤ ᱪᱚᱲᱟᱜ ᱨᱮᱱᱟᱜ ᱢᱮᱱᱟᱜᱼᱟ᱾ ᱪᱮᱫ ᱦᱚᱸ ᱵᱟᱝ ᱨᱮᱦᱚᱸ ᱢᱤᱫ ᱥᱮᱨᱢᱟ ᱨᱮ ᱵᱟᱨᱭᱟ ᱥᱟᱹᱲᱤ ᱟᱨ ᱫᱤᱱ ᱠᱚ ᱢᱤᱫ ᱵᱚᱠᱟᱜ ᱫᱟᱠᱟ, ᱤᱱᱟᱹᱜ ᱨᱮᱦᱚᱸ ᱡᱚᱜᱟᱲ ᱡᱚᱝ ᱯᱮ, ᱵᱟᱥ ᱤᱱᱟᱹᱝ ᱜᱮ᱾ ᱛᱚ ᱡᱟᱹᱥᱛᱤ ᱞᱟᱹᱭ ᱟᱛᱮ ᱦᱚᱸ ᱪᱮᱫ ᱦᱚᱸ ᱵᱟᱝᱟ, ᱤᱧᱟᱹᱜ ᱵᱚᱦᱚᱜ ᱨᱮ ᱪᱮᱫ ᱦᱤᱡᱩᱜ ᱠᱟᱱᱟ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱢᱟᱱᱮ ᱧᱮᱞᱮᱫ ᱟᱹᱧ ᱥᱮ ᱱᱤᱭᱩᱡᱽ ᱠᱚ, ᱩᱱᱠᱩ ᱤᱭᱩᱴᱩᱵᱽ ᱠᱚᱨᱮ ᱠᱚ ᱟᱲᱟᱜ ᱵᱟᱲᱟᱭᱮᱫᱼᱟ ᱠᱚ ᱪᱩᱲᱟᱢᱚᱬᱤ ᱦᱮᱢᱵᱨᱚᱢᱟᱜ ᱵᱟᱨᱮᱛᱮ᱾ ᱟᱡᱤᱡ ᱜᱤᱫᱽᱨᱟᱹᱧ ᱧᱮᱞᱮ ᱠᱟᱱ ᱠᱷᱟᱱ ᱜᱮ ᱟᱹᱰᱤ ᱫᱩᱠ ᱵᱩᱡᱷᱟᱹᱜ ᱠᱟᱱᱟ, ᱢᱮᱱᱠᱷᱟᱱ ᱪᱮᱫ ᱮᱢ ᱪᱤᱠᱟᱹ ᱫᱟᱲᱮᱭᱟᱜᱼᱟ, ᱪᱟᱸᱫᱳ ᱵᱚᱸᱜᱟ ᱦᱟᱜ ᱞᱤᱠᱷᱚᱱ ᱜᱮ ᱯᱟᱞᱮᱱ ᱤᱱᱠᱟᱹᱱᱟ᱾ ᱟᱨ ᱢᱤᱫᱴᱟᱝ ᱠᱟᱛᱷᱟ ᱟᱨᱦᱚᱸ ᱛᱟᱹᱦᱩ ᱫᱩᱠᱤᱧ ᱵᱩᱡᱷᱟᱹᱣ ᱠᱮᱜᱼᱟ ᱠᱤ ᱟᱡᱤᱡ ᱡᱟᱦᱟᱸᱭ ᱪᱷᱟᱛᱟ ᱫᱟᱨᱮ ᱟᱡᱤᱡ ᱦᱚᱲ ᱱᱟᱦᱟᱜ, ᱩᱱᱤ ᱢᱟ ᱱᱤᱛᱚᱜ ᱢᱟ ᱟᱨ ᱢᱤᱫ ᱦᱚᱲ ᱪᱷᱩᱴᱠᱤ ᱟᱹᱜᱩ ᱠᱟᱫᱮᱭᱟ ᱱᱟᱦᱟᱜ, ᱩᱱᱤ ᱠᱩᱲᱤ ᱜᱤᱫᱽᱨᱟᱹ ᱦᱚᱸ ᱢᱮᱱᱟᱭ ᱜᱮᱭᱟ᱾ ᱛᱚ ᱡᱟᱦᱟᱸ ᱛᱤᱱᱟᱹᱝ ᱵᱟᱹᱲᱤᱡ ᱠᱷᱟᱨᱟᱯ ᱥᱚᱢᱯᱚᱨᱠᱚ ᱟᱹᱵᱤᱱ ᱵᱷᱤᱛᱨᱤ ᱨᱮ ᱦᱩᱭ ᱦᱚᱪᱚᱱᱤᱡ, ᱦᱚᱥᱯᱤᱴᱟᱞ ᱨᱮ ᱢᱤᱫ ᱫᱤᱱ ᱜᱟᱱ ᱦᱚᱸ ᱪᱟᱞᱟᱜ ᱨᱮᱱᱟᱜ ᱤᱧ ᱩᱠᱩᱨ ᱵᱟᱹᱧ ᱧᱮᱞ ᱞᱮᱫ ᱛᱟᱭᱟ ᱤᱭᱟᱹ᱾ ᱛᱚ ᱪᱚᱞᱚ, ᱪᱮᱫ ᱦᱚᱸ ᱵᱟᱝ, ᱚᱱᱟ ᱟᱠᱚᱣᱟᱜ ᱯᱟᱨᱥᱚᱱᱟᱞ ᱢᱮᱴᱟᱨ ᱠᱟᱱᱟ, ᱚᱱᱟ ᱨᱮᱫᱚ ᱟᱵᱚ ᱫᱚ ᱪᱮᱫ ᱦᱚᱸ ᱵᱟᱵᱚ ᱞᱟᱹᱭ ᱫᱟᱲᱮᱭᱟᱜᱼᱟ᱾ ᱠᱤᱱᱛᱩ ᱵᱩᱡᱷᱟᱹᱣ ᱫᱟᱲᱮᱭᱟᱜ ᱠᱟᱱᱟ ᱯᱮ ᱛᱚ, ᱱᱚᱣᱟ ᱫᱩᱱᱤᱭᱟᱹ ᱨᱮᱫᱚ ᱚᱠᱚᱭ ᱦᱚᱸ ᱚᱠᱚᱭᱤᱡ ᱵᱟᱝᱟ᱾ ᱡᱩᱫᱤ ᱟᱢ ᱱᱤᱡᱮᱛᱮ ᱱᱤᱡᱮᱨ ᱞᱟᱹᱜᱤᱫ ᱥᱴᱟᱱᱰ ᱮᱢ ᱦᱟᱛᱟᱣ ᱫᱟᱲᱮᱭᱟᱜᱼᱟ, ᱛᱚᱠᱷᱟᱱ ᱫᱚ ᱟᱢᱜᱮ ᱟᱢᱟᱜ ᱡᱤᱵᱚᱱ ᱪᱟᱞᱟᱜ ᱫᱷᱟᱹᱵᱤᱡ, ᱟᱢᱟᱜ ᱥᱟᱦᱮᱫ ᱛᱚᱯᱟᱜᱚᱜ ᱫᱷᱟᱹᱵᱤᱡ ᱟᱢ ᱥᱟᱶ ᱨᱮᱢ ᱛᱟᱦᱮᱱᱟ, ᱚᱠᱚᱭ ᱦᱚᱸ ᱟᱢ ᱥᱟᱶ ᱨᱮᱫᱚ ᱵᱟᱠᱚ ᱛᱟᱦᱮᱱᱟ᱾ ᱩᱱᱤ ᱦᱩᱭ ᱫᱟᱲᱮ ᱦᱚᱪᱚᱱᱤᱡ ᱟᱢᱨᱤᱱ ᱟᱯᱟᱵᱟᱨᱮ, ᱪᱷᱟᱛᱟ ᱫᱟᱨᱮ, ᱡᱟᱦᱟᱱ ᱠᱚᱜᱮ ᱠᱚ ᱦᱩᱭ ᱦᱚᱪᱚᱱᱤᱡ, ᱚᱠᱚᱭ ᱦᱚᱸ ᱟᱢ ᱥᱟᱞᱟᱜ ᱩᱢᱩᱞ ᱞᱮᱠᱟ ᱫᱚ ᱵᱟᱠᱚ ᱛᱟᱦᱮᱱᱟᱠᱚ᱾ ᱟᱢ ᱫᱚ ᱢᱩᱪᱟᱹᱫ ᱫᱷᱟᱹᱵᱤᱡ ᱫᱚ ᱟᱢᱜᱮ ᱟᱢᱤᱡ ᱩᱢᱩᱞ ᱟᱛᱮ ᱫᱚᱢ ᱛᱟᱦᱮᱱᱟ᱾ ᱛᱚ ᱡᱟᱦᱟᱱᱟᱜ ᱡᱩᱫᱤ ᱵᱮᱵᱟᱹᱲᱤᱡ ᱤᱧ ᱞᱟᱹᱭ ᱠᱟᱜᱼᱟ, ᱛᱚᱠᱷᱟᱱ ᱯᱮ ᱤᱠᱟᱹ ᱠᱟᱹᱧᱟ᱾ ᱛᱮᱦᱮᱧ ᱫᱚ ᱠᱟᱹᱡ ᱪᱮᱫ ᱤᱧ ᱞᱟᱹᱭᱟ, ᱤᱢᱳᱥᱚᱱᱟᱞ ᱯᱷᱞᱳ ᱛᱮ ᱤᱧ ᱫᱚᱧ ᱯᱩᱨᱟᱹ ᱚᱠᱟ ᱥᱮᱱᱤᱧ ᱪᱟᱞᱟᱜ ᱠᱟᱱᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱ ᱛᱟᱵᱚᱱᱟ᱾ ᱛᱚ ᱠᱷᱟᱥ ᱠᱚᱨᱮ ᱱᱚᱣᱟ ᱵᱷᱤᱰᱤᱭᱳ ᱫᱚ ᱫᱟᱹᱭ ᱠᱚ ᱢᱟᱹᱭ ᱠᱚ ᱞᱟᱹᱜᱤᱫ ᱜᱮ᱾ ᱟᱨ ᱡᱟᱦᱟᱱᱟᱜ ᱡᱩᱫᱤ ᱤᱧᱟᱹᱜ ᱠᱟᱛᱷᱟ ᱵᱟᱹᱲᱤᱡ ᱯᱮ ᱵᱩᱡᱷᱟᱹᱣ ᱠᱟᱜ ᱠᱷᱟᱱ ᱦᱚᱸ ᱠᱚᱢᱮᱱᱴ ᱯᱮ, ᱟᱨ ᱡᱩᱫᱤ ᱱᱟᱥᱮᱱᱟᱜ ᱦᱚᱸ ᱵᱤᱴᱤ ᱠᱚ ᱢᱟᱹᱭ ᱠᱚ ᱡᱟᱦᱟᱸᱭ ᱠᱚᱯᱮ ᱯᱟᱲᱦᱟᱜ ᱠᱟᱱᱟ, ᱡᱩᱫᱤ ᱱᱟᱥᱮᱱᱟᱜ ᱦᱚᱸ ᱢᱚᱱᱮ ᱵᱷᱤᱛᱤᱨ ᱨᱮ ᱡᱚᱴᱮᱫᱮᱫ ᱛᱟᱯᱮᱭᱟ ᱥᱮ, ᱤᱱᱟᱹ ᱠᱷᱟᱱ ᱫᱚ ᱱᱤᱦᱟᱹᱛᱤᱧ ᱟᱥᱟᱭᱮᱫᱼᱟ ᱟᱯᱮᱭᱟᱜ ᱯᱟᱲᱦᱟᱣ ᱨᱮ ᱟᱨ ᱟᱯᱮᱭᱟᱜ ᱥᱠᱤᱞᱥ ᱰᱮᱵᱷᱞᱚᱯ ᱨᱮ ᱱᱤᱦᱟᱹᱛᱤ ᱚᱱᱟ ᱤᱧᱟᱹᱜ ᱠᱟᱛᱷᱟ ᱯᱮ ᱞᱟᱜᱟᱣᱟ ᱢᱮᱱᱛᱮᱧ ᱟᱥᱟᱜᱼᱟ, ᱦᱮᱸ ᱥᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱪᱮᱫ ᱤᱧ ᱢᱮᱱᱟ, ᱟᱨ ᱩᱱᱠᱤᱱ ᱫᱤᱫᱤ, ᱥᱚᱨᱤ, ᱩᱱᱠᱤᱱ ᱢᱟᱹᱭ ᱜᱤᱫᱽᱨᱟᱹ, ᱪᱩᱲᱟᱢᱚᱬᱤ ᱢᱟᱹᱭ ᱜᱤᱫᱽᱨᱟᱹ ᱛᱟᱹᱠᱤᱱᱟᱜ ᱵᱟᱨᱮ ᱛᱮᱢᱟ ᱟᱹᱠᱤᱱ ᱡᱤᱣᱤᱫ ᱛᱟᱦᱮᱱ ᱨᱮ ᱪᱮᱫ ᱵᱷᱤᱰᱤᱭᱳ ᱦᱚᱸ ᱵᱟᱹᱧ ᱵᱮᱱᱟᱣ ᱟᱠᱟᱫ, ᱟᱨ ᱪᱮᱫ ᱟᱹᱠᱤᱱᱟᱜ ᱜᱚᱡ ᱯᱚᱨᱮ ᱫᱚᱧ ᱵᱮᱱᱟᱣᱟ᱾ ᱵᱟᱥ, ᱚᱱᱠᱟ ᱱᱚᱣᱟ ᱠᱷᱟᱹᱛᱤᱨᱤᱧ ᱵᱮᱱᱟᱣ ᱠᱮᱫᱼᱟ ᱠᱤ ᱱᱚᱣᱟ ᱫᱩᱱᱤᱭᱟᱹ ᱨᱮ ᱟᱨᱦᱚᱸ ᱚᱱᱠᱟ ᱟᱹᱰᱤᱜᱟᱱ ᱠᱩᱲᱤ ᱜᱤᱫᱽᱨᱟᱹ ᱢᱮᱱᱟᱜ ᱠᱚᱣᱟ ᱡᱟᱦᱟᱸᱭ ᱠᱤ ᱢᱚᱨᱚᱡ ᱢᱚᱨᱚᱡ ᱛᱮ ᱡᱤᱭᱚᱱ ᱠᱚ ᱠᱷᱟᱸᱰᱟᱣᱮᱫᱼᱟ ᱠᱚ ᱱᱚᱣᱟ ᱫᱩᱱᱤᱭᱟᱹ ᱵᱷᱤᱛᱤᱨ ᱨᱮ᱾ ᱛᱚ ᱟᱨ ᱡᱟᱦᱟᱸᱭ ᱠᱚ ᱠᱷᱟᱸᱰᱟᱣ ᱦᱩᱭ ᱠᱟᱜᱼᱟ ᱠᱚ, ᱠᱷᱟᱸᱰᱟᱣ ᱦᱩᱭ ᱠᱟᱜᱼᱟ ᱠᱚ᱾ ᱟᱨ ᱡᱟᱦᱟᱸᱭ ᱠᱚ ᱢᱮᱱᱟᱜ ᱯᱮᱭᱟ, ᱡᱮᱢᱚᱱ ᱱᱤᱡᱮ ᱛᱮ ᱢᱟᱲᱟᱝ ᱛᱤᱸᱜᱩ ᱠᱮᱴᱮᱡᱚᱜ ᱯᱮ᱾ ᱢᱤᱫ ᱡᱚᱠᱷᱟ ᱛᱤᱸᱜᱩ ᱠᱮᱴᱮᱡ ᱠᱟᱛᱮ ᱧᱮᱞ ᱯᱮ ᱛᱤᱱᱟᱹᱝ ᱥᱩᱠᱩᱱ ᱯᱮ ᱧᱟᱢᱟ ᱯᱮ᱾ ᱚᱱᱟ ᱥᱩᱠ ᱥᱟᱱᱛᱤ ᱟᱨ ᱚᱠᱚᱭ ᱦᱚᱸ ᱵᱟᱭ ᱮᱢ ᱫᱟᱲᱮᱭᱟᱯᱮᱭᱟᱭ᱾ ᱡᱟᱦᱟᱸ ᱛᱤᱱᱟᱹᱜ ᱢᱟᱱᱮ ᱴᱟᱠᱟ ᱵᱤᱲᱟᱹ ᱪᱮᱛᱟᱱ ᱨᱮᱠᱚ ᱫᱩᱲᱩᱵ ᱜᱚᱫ ᱯᱮ ᱨᱮᱦᱚᱸ ᱟᱨ ᱪᱮᱫ ᱤᱧ ᱞᱟᱹᱭᱟ, ᱢᱮᱦᱮᱝᱜᱟ ᱢᱮᱦᱮᱝᱜᱟ ᱡᱟᱦᱟᱸ ᱛᱤᱱᱟᱹᱜ ᱜᱤᱯᱷᱴ ᱵᱟᱜᱮᱨᱟ ᱠᱚ ᱮᱢᱟ ᱯᱮ ᱨᱮᱦᱚᱸ, ᱟᱯᱮ ᱚᱱᱟ ᱥᱟᱱᱛᱤ ᱚᱱᱟ ᱥᱩᱠ ᱫᱚ ᱛᱤᱥ ᱨᱮᱦᱚᱸ ᱵᱟᱯᱮ ᱧᱟᱢᱟ, ᱡᱟᱦᱟᱸ ᱟᱯᱮ ᱱᱤᱡᱮ ᱛᱮ ᱠᱟᱢᱟᱣ ᱛᱮᱯᱮ ᱧᱟᱢᱟ᱾ ᱛᱚ ᱱᱚᱰᱮ ᱜᱮᱵᱚᱱ ᱢᱩᱪᱟᱹᱫᱮᱜᱼᱟ, ᱦᱳᱭ ᱥᱮ᱾ ᱟᱨ ᱡᱟᱦᱟᱱᱟᱜ ᱠᱚ ᱞᱟᱹᱭ ᱨᱮᱱᱟᱜ ᱛᱟᱦᱮᱱ ᱛᱟᱯᱮ ᱠᱷᱟᱱ ᱠᱚᱢᱮᱱᱴ ᱨᱮ ᱞᱟᱹᱭ ᱯᱮ, ᱟᱨ ᱡᱩᱫᱤ ᱮᱜᱮᱨ ᱨᱮᱱᱟᱜ ᱦᱚᱸ ᱛᱟᱦᱮᱱ ᱛᱟᱯᱮᱭᱟ ᱞᱟᱛᱟᱨ ᱨᱮ ᱠᱚᱢᱮᱱᱴ ᱨᱮ, ᱠᱤᱱᱛᱩ ᱱᱚᱣᱟ ᱵᱷᱤᱰᱤᱭᱳ ᱫᱚ ᱠᱷᱟᱹᱞᱤ ᱠᱩᱲᱤ ᱞᱟᱹᱜᱤᱫ᱾